ᱦᱩᱨᱮᱱ ᱢᱩᱨᱢᱩ, ᱚᱠᱟ ᱫᱚ ᱵᱟᱝᱞᱟᱫᱮᱥ ᱨᱮᱱᱟᱜ ᱨᱟᱡᱽᱥᱟᱦᱤ ᱡᱮᱞᱟ, ᱜᱚᱫᱟᱜᱟᱲᱤ ᱩᱯᱚᱡᱮᱞᱟ, ᱚᱠᱟ ᱫᱚ ᱵᱞᱚᱠ ᱛᱷᱟᱱᱟ ᱠᱚ ᱢᱮᱛᱟᱜ ᱠᱟᱱᱟ ᱟᱯᱮ ᱥᱮᱱ, ᱨᱤᱥᱤᱠᱩᱞ ᱤᱭᱩᱱᱤᱭᱚᱱ, ᱟᱨ ᱟᱹᱛᱩ ᱧᱩᱛᱩᱢ ᱫᱚ ᱨᱟᱢᱱᱚᱜᱚᱨ ᱠᱚ ᱢᱮᱛᱟᱜ ᱠᱟᱱᱟ᱾ ᱛᱚ ᱚᱱᱟ ᱫᱤᱥᱚᱢ ᱠᱷᱚᱱ ᱟᱯᱮ ᱵᱷᱟᱨᱚᱛ ᱫᱤᱥᱚᱢᱤᱧ ᱥᱮᱴᱮᱨ ᱟᱠᱟᱱᱟ᱾ ᱤᱧᱟᱹᱜ ᱵᱷᱟᱨᱚᱛ ᱫᱤᱥᱚᱢ ᱢᱟ ᱟᱭᱢᱟ ᱫᱚᱢᱤᱧ ᱦᱮᱡ ᱟᱠᱟᱱ, ᱛᱚ ᱱᱤᱭᱟᱹ ᱫᱚᱢ ᱫᱚ ᱵᱟᱯᱞᱟ ᱱᱮᱣᱛᱟ ᱡᱚᱢ, ᱵᱟᱯᱞᱟ ᱨᱮᱱᱟᱜ ᱱᱮᱣᱛᱟ, ᱢᱤᱫᱴᱮᱡ ᱵᱤᱴᱤ ᱢᱟᱹᱭ ᱵᱟᱯᱞᱟ ᱛᱟᱦᱮᱸ ᱠᱟᱱᱟ᱾ ᱟᱫᱚ ᱚᱱᱟ ᱠᱷᱟᱹᱛᱤᱨ ᱛᱮ ᱵᱟᱯᱞᱟ ᱡᱚᱢ, ᱵᱟᱯᱞᱟ ᱧᱮᱞ, ᱧᱮᱞ ᱥᱟᱸᱜᱮ, ᱵᱟᱞᱟᱭᱟ ᱡᱚᱦᱟᱨ, ᱚᱱᱟ ᱥᱟᱶᱛᱮ ᱦᱮᱡ ᱦᱩᱭ ᱞᱮᱱᱟ᱾ ᱛᱚ ᱡᱚᱠᱷᱚᱱ ᱦᱮᱡ ᱞᱮᱱᱟᱹᱧ, ᱤᱧ ᱢᱮᱱᱮᱫ ᱛᱟᱦᱮᱱᱟ ᱡᱮ ᱵᱟᱝ, ᱵᱟᱝᱞᱟ ᱫᱤᱥᱚᱢ ᱨᱮᱱᱟᱜ ᱵᱟᱯᱞᱟ ᱢᱟᱧ ᱧᱮᱞ ᱟᱠᱟᱫ, ᱟᱭᱢᱟ ᱦᱩᱭ ᱟᱠᱟᱱ ᱵᱷᱟᱨᱚᱛ ᱫᱤᱥᱚᱢ ᱨᱮᱱᱟᱜ ᱵᱟᱯᱞᱟ ᱧᱮᱞ ᱥᱟᱸᱜᱮ ᱵᱟ ᱵᱟᱞᱟᱭᱟ ᱡᱚᱦᱟᱨ, ᱟᱹᱰᱤ ᱨᱟᱹᱥᱠᱟᱹ ᱛᱮᱧ ᱦᱮᱡ ᱟᱠᱟᱱᱟ᱾ ᱛᱚ ᱡᱚᱠᱷᱚᱱ ᱦᱮᱡ ᱠᱟᱛᱮᱧ ᱧᱮᱞ ᱮᱫᱟ ᱡᱮ ᱟᱞᱮ ᱥᱮᱱᱟᱜ ᱨᱟᱹᱥᱠᱟᱹ ᱥᱟᱛᱮ ᱱᱚᱛᱮᱱᱟᱜ ᱨᱟᱹᱥᱠᱟᱹ ᱫᱚ ᱵᱟᱝ ᱢᱤᱫᱚᱜ ᱠᱟᱱᱟ, ᱛᱚᱠᱷᱚᱱ ᱡᱩᱫᱟᱹ ᱜᱮ ᱵᱩᱡᱷᱟᱹᱜ ᱠᱟᱱᱟ᱾ ᱛᱚᱠᱷᱚᱱ ᱦᱮᱸ, ᱚᱱᱟ ᱠᱚ ᱢᱩᱫᱽᱨᱮ ᱤᱧᱟᱹᱜ ᱚᱠᱟ ᱚᱠᱟ ᱯᱚᱭᱮᱱᱴ? ᱦᱳᱭ, ᱚᱱᱟᱜᱤᱧ ᱞᱟᱹᱭᱫᱟ᱾ ᱦᱳᱭ, ᱦᱳᱭ᱾ ᱱᱚᱛᱮᱱᱟᱜ ᱥᱩᱱᱩᱢ ᱥᱟᱥᱟᱝ ᱡᱮᱴᱟ ᱦᱩᱭᱩᱜ ᱠᱟᱱ ᱯᱟᱹᱦᱤᱞ ᱠᱷᱚᱡ ᱫᱚ ᱟᱞᱮ ᱡᱮᱢᱚᱱ ᱠᱚ ᱟᱞᱮ ᱥᱮᱫ ᱠᱚ ᱢᱟᱸᱰᱣᱟᱭᱟ, ᱱᱚᱛᱮ ᱦᱚᱸ ᱢᱟᱸᱰᱣᱟᱭ ᱫᱟᱠᱚ, ᱠᱤᱱᱛᱩ ᱱᱚᱛᱮᱱᱟᱜ ᱥᱚᱦᱚᱨ ᱨᱮᱱᱟᱜ ᱵᱟᱯᱞᱟ ᱠᱟᱱᱟ ᱛᱚ, ᱛᱷᱚᱲᱟ ᱢᱚᱰᱮᱞ ᱧᱚᱜ ᱰᱮᱠᱳᱨᱮᱥᱚᱱ ᱠᱮᱫᱟ ᱠᱚ, ᱪᱮᱛᱟᱱ ᱨᱮ ᱥᱟᱠᱟᱢ ᱫᱟᱨᱮ ᱠᱚ ᱞᱟᱜᱟᱣ ᱮᱫᱟ᱾ ᱟᱫᱚ ᱢᱟᱸᱰᱣᱟ ᱫᱚ ᱢᱟᱸᱰᱣᱟ, ᱟᱞᱮ ᱥᱮᱫ ᱢᱟᱸᱰᱣᱟ ᱢᱤᱫ ᱨᱚᱠᱚᱢ ᱟᱨ ᱪᱷᱟᱢᱰᱟ ᱢᱤᱫ ᱨᱚᱠᱚᱢ᱾ ᱢᱟᱸᱰᱣᱟ ᱫᱚ ᱛᱟᱦᱮᱱᱟ ᱢᱚᱬᱮ ᱜᱚᱴᱮᱡ ᱠᱷᱩᱱᱴᱤ ᱟᱨ ᱪᱷᱟᱢᱰᱟ ᱫᱚ ᱛᱟᱦᱮᱱᱟ ᱯᱩᱱᱭᱟ ᱠᱷᱩᱱᱴᱤ᱾ ᱚᱱᱟ ᱨᱮᱱᱟᱜ ᱛᱟᱞᱟ ᱨᱮᱱᱟᱜ ᱠᱷᱩᱱᱴᱤ ᱫᱚ ᱵᱟᱠᱚ ᱮᱢ ᱞᱮᱫᱟ᱾ ᱛᱚ ᱚᱱᱟ ᱠᱟᱹᱴᱤᱡ ᱵᱷᱮᱜᱟᱨ ᱧᱚᱜ ᱜᱮᱭᱟ᱾ ᱱᱚᱛᱮ ᱚᱠᱟᱴᱟᱜ ᱠᱚ ᱢᱮᱱ ᱠᱟᱱ ᱡᱮ ᱢᱟᱛᱠᱚᱢ ᱠᱷᱩᱱᱴᱤ ᱞᱮᱠᱟ, ᱚᱸᱰᱮ ᱫᱚ ᱥᱟᱨᱡᱚᱢ ᱠᱷᱩᱱᱴᱤ ᱠᱚ ᱵᱤᱫ ᱮᱫᱟ᱾ ᱟᱞᱮ ᱥᱮᱫ ᱫᱚ ᱚᱸᱰᱮ ᱡᱩᱫᱤ ᱢᱟᱛᱠᱚᱢ ᱠᱷᱩᱱᱴᱤ ᱵᱤᱫ ᱞᱮᱠᱷᱟᱡ, ᱚᱸᱰᱮ ᱫᱚ ᱞᱩᱢᱛᱤ ᱠᱩᱲᱤ ᱚᱠᱚᱭ ᱢᱟᱱᱮ ᱵᱟᱹᱨᱭᱟᱹᱛ ᱠᱚ ᱠᱚ ᱦᱤᱡᱩᱜ ᱠᱷᱟᱡ ᱵᱟᱹᱨᱭᱟᱹᱛ ᱠᱚ ᱡᱚᱢ ᱦᱚᱪᱚ ᱠᱚ ᱞᱟᱜᱟᱜᱼᱟ ᱢᱮᱨᱚᱢ᱾ ᱟᱨ ᱡᱩᱫᱤ ᱠᱚᱲᱟ ᱥᱮᱫ ᱠᱚ ᱢᱟᱛᱠᱚᱢ ᱠᱷᱩᱱᱴᱤ ᱠᱚ ᱵᱤᱫ ᱞᱮᱠᱷᱟᱡ, ᱛᱟᱦᱚᱞᱮ ᱢᱮᱨᱚᱢ ᱚᱸᱰᱮ ᱦᱚᱸ ᱡᱚᱵᱮ ᱞᱟᱜᱟᱜᱼᱟ, ᱮᱵᱚᱝ ᱢᱮᱨᱚᱢ ᱚᱱᱟ ᱨᱮᱱᱟᱜ ᱵᱷᱟᱲᱟ ᱮᱢᱚᱜ ᱞᱟᱜᱟᱜᱼᱟ᱾ ᱛᱚ ᱚᱱᱟ ᱢᱤᱫᱴᱮᱡ ᱵᱷᱮᱜᱟᱨ ᱵᱩᱡᱷᱟᱹᱣᱱᱟ, ᱚᱸᱰᱮ ᱢᱮᱨᱚᱢ ᱵᱟᱝ ᱮᱱᱟ, ᱟᱠᱚ ᱢᱟᱱᱮ ᱥᱚᱦᱚᱨ ᱨᱮᱱᱟᱜ ᱵᱟᱯᱞᱟ ᱛᱚ, ᱚᱱᱠᱟ ᱠᱷᱟᱹᱛᱤᱨ ᱦᱚᱭᱛᱳ ᱵᱟᱝ ᱚᱱᱠᱟ ᱦᱩᱭᱱᱟ᱾ ᱠᱤᱱᱛᱩ ᱫᱟᱜ ᱵᱟᱯᱞᱟ ᱥᱮᱢ, ᱠᱤᱱᱛᱩ ᱥᱮᱢ ᱜᱮ ᱨᱮᱦᱚᱸ, ᱠᱤᱱᱛᱩ ᱵᱟᱝᱞᱟ ᱫᱤᱥᱚᱢ ᱨᱮᱱᱟᱜ ᱵᱟᱯᱞᱟ ᱫᱚ ᱰᱚᱢ ᱫᱮ, ᱟᱨ ᱱᱚᱛᱮ ᱫᱚ ᱚᱱᱮ ᱴᱟᱢᱟᱠ ᱢᱮᱱᱟᱜ ᱠᱟᱫᱟ, ᱛᱩᱢᱫᱟᱜ ᱢᱮᱱᱟᱜ ᱠᱟᱫᱟ, ᱛᱩᱢᱫᱟᱜ ᱴᱟᱢᱟᱠ ᱛᱮᱫᱚ ᱫᱟᱜ ᱵᱟᱯᱞᱟ ᱫᱚ ᱵᱟᱝ ᱜᱟᱱᱚᱜ ᱠᱟᱱᱟ᱾ ᱠᱤᱱᱛᱩ ᱱᱚᱛᱮ ᱫᱚᱠᱚ ᱵᱮᱠᱠᱷᱟᱭᱮᱫᱟ ᱡᱮ ᱵᱟᱝ, ᱟᱜᱼᱯᱟᱹᱲᱤ ᱫᱚ ᱠᱩᱲᱤ ᱥᱮᱫ ᱫᱚ ᱵᱟᱝ ᱞᱟᱜᱟᱜᱼᱟ, ᱚᱸᱰᱮ ᱛᱟᱨᱣᱟᱨ ᱠᱚ ᱵᱮᱵᱚᱦᱟᱨ ᱠᱮᱫᱟ᱾ ᱟᱨ ᱠᱚᱲᱟ ᱥᱮᱫ ᱫᱚ ᱵᱚᱞᱮ ᱟᱜᱼᱯᱟᱹᱲ ᱠᱚ ᱵᱮᱵᱚᱦᱟᱨ ᱠᱮᱫᱟ᱾ ᱠᱤᱱᱛᱩ ᱵᱟᱝᱞᱟ ᱫᱤᱥᱚᱢ ᱨᱮ ᱟᱜᱼᱯᱟᱹᱲᱤ ᱨᱮᱣᱟᱡᱽ ᱢᱮᱱᱟᱜ ᱠᱟᱫᱟ, ᱧᱮᱞ ᱢᱮ, ᱵᱷᱟᱨᱚᱛ ᱨᱮᱦᱚᱸ ᱨᱮᱣᱟᱡᱽ ᱢᱮᱱᱟᱜ ᱠᱟᱫᱟ, ᱠᱟᱹᱯᱤ ᱠᱚ ᱧᱮᱞ ᱠᱟᱫᱟ, ᱟᱜᱼᱯᱟᱹᱲᱤ ᱠᱚ ᱦᱩᱭᱩᱜ ᱠᱟᱱᱟ, ᱠᱤᱱᱛᱩ ᱩᱱᱠᱩ ᱫᱚ ᱟᱜ ᱫᱚᱠᱚ ᱵᱮᱱᱟᱣ ᱠᱮᱫᱟ ᱢᱤᱫᱴᱤᱡ ᱠᱟᱹᱴᱷᱤ ᱞᱮᱠᱟ᱾ ᱤᱧ ᱴᱷᱮᱱ ᱪᱷᱚᱵᱤ ᱢᱮᱱᱟᱜᱼᱟ, ᱡᱩᱫᱤ ᱚᱱᱟ ᱵᱮᱵᱚᱦᱟᱨ ᱫᱟᱲᱮᱭᱟᱜᱼᱟ᱾ ᱦᱮᱸ, ᱱᱚᱢᱩᱱᱟ ᱞᱮᱠᱟ ᱠᱚ ᱵᱮᱱᱟᱣ ᱠᱟᱫᱟ᱾ ᱱᱚᱢᱩᱱᱟ ᱞᱮᱠᱟ ᱠᱚ ᱵᱮᱱᱟᱣ ᱠᱟᱫᱟ᱾ ᱢᱚᱰᱮᱞ ᱞᱮᱠᱟ᱾ ᱢᱚᱰᱮᱞ ᱞᱮᱠᱟ᱾ ᱚᱱᱟᱛᱮ ᱤᱭᱩᱡᱮᱵᱚᱞ ᱫᱚ ᱤᱭᱩᱡᱮᱵᱚᱞ ᱫᱚ ᱵᱟᱝ᱾ ᱟᱫᱚ ᱚᱱᱟ ᱢᱤᱫᱴᱮᱱ ᱤᱧ ᱧᱮᱞ ᱠᱮᱫᱟ ᱡᱮ ᱫᱟᱜ ᱵᱟᱯᱞᱟ ᱠᱷᱚᱱ ᱦᱮᱡ ᱮᱱᱟ, ᱛᱟᱨᱯᱚᱨᱮ ᱱᱤᱭᱟᱹ ᱫᱚᱠᱚ ᱢᱮᱱᱫᱟ ᱤᱛᱟᱹᱫ, ᱤᱭᱟᱹ ᱠᱚ ᱢᱮᱱᱫᱟ ᱥᱩᱱᱩᱢ ᱥᱟᱥᱟᱝ᱾ ᱠᱚᱲᱟ ᱠᱚ ᱚᱠᱟᱴᱟᱜ ᱠᱚ ᱚᱡᱚᱜ ᱠᱟᱫᱮ, ᱚᱱᱟ ᱜᱮᱠᱚ ᱵᱟᱹᱨᱭᱟᱹᱛ ᱠᱚ ᱦᱮᱡ ᱠᱟᱛᱮ ᱠᱚ ᱟᱹᱜᱩ ᱛᱚᱨᱟ ᱠᱮᱫᱟ, ᱚᱱᱟ ᱜᱮᱠᱚ ᱠᱩᱲᱤ ᱠᱚ ᱚᱡᱚᱜ ᱟᱫᱮᱭᱟ᱾ ᱚᱱᱟ ᱥᱩᱱᱩᱢ ᱥᱟᱥᱟᱝ ᱦᱚᱸ ᱴᱷᱤᱠ ᱜᱮᱭᱟ᱾ ᱥᱩᱱᱩᱢ ᱥᱟᱥᱟᱝ ᱢᱟ ᱡᱚᱛᱚ ᱥᱚᱢᱟᱡᱽ ᱨᱮᱜᱮ, ᱡᱚᱛᱚ ᱡᱟᱹᱛᱤ ᱜᱳᱥᱴᱤ ᱨᱮᱜᱮ ᱢᱮᱱᱟᱜ ᱟᱠᱟᱫ᱾ ᱛᱚ ᱥᱟᱱᱛᱟᱲ ᱥᱚᱢᱟᱡᱽ ᱨᱮ ᱵᱷᱮᱜᱟᱨ ᱢᱮᱱᱟᱜ ᱠᱚᱣᱟ, ᱫᱮᱥ ᱜᱩᱱᱮ ᱵᱮᱥ ᱥᱮ ᱪᱮᱫ ᱠᱚ ᱢᱮᱱᱟ ᱚᱱᱟ? ᱫᱮᱥ ᱜᱩᱱᱮ ᱵᱮᱥ, ᱨᱟᱡᱟ ᱜᱩᱱᱮ ᱯᱨᱚᱡᱟ᱾ ᱯᱨᱚᱡᱟ᱾ ᱛᱚ ᱴᱷᱤᱠ ᱚᱱᱠᱟ ᱜᱮ ᱢᱮᱱᱟᱜ ᱟᱠᱟᱫᱟ᱾ ᱵᱟᱯᱞᱟ ᱫᱚ ᱦᱩᱭᱱᱟ, ᱡᱟᱢᱟᱭ ᱠᱚ ᱫᱟᱨᱟᱢ ᱟᱹᱜᱩ ᱠᱮᱫᱮᱭᱟ, ᱵᱟᱝᱞᱟ ᱫᱤᱥᱚᱢ ᱦᱚᱸ ᱚᱱᱠᱟ ᱪᱟᱞᱟᱣ ᱠᱟᱛᱮ ᱠᱚ ᱫᱟᱨᱟᱢ ᱟᱹᱜᱩ ᱠᱚᱣᱟ᱾ ᱠᱩᱞᱦᱤ ᱯᱨᱚᱛᱷᱚᱢ ᱵᱟᱹᱨᱭᱟᱹᱛ ᱠᱚᱠᱚ ᱫᱟᱨᱟᱢ ᱠᱮᱫ, ᱠᱩᱞᱦᱤ ᱨᱮᱠᱚ ᱫᱩᱲᱩᱵ ᱠᱮᱫ ᱠᱚᱣᱟ ᱯᱟᱹᱦᱤᱞ, ᱚᱸᱰᱮ ᱠᱷᱚᱱ ᱠᱚ ᱫᱟᱨᱟᱢ ᱠᱮᱫ ᱠᱚᱣᱟ ᱢᱟᱺᱡᱷᱤ ᱦᱟᱲᱟᱢ ᱠᱚ, ᱟᱯᱮ ᱚᱠᱟ ᱫᱤᱥᱚᱢ ᱠᱷᱚᱱ ᱯᱮ, ᱪᱤᱠᱟ ᱞᱟᱹᱜᱤᱫ ᱯᱮ ᱦᱮᱡ ᱠᱟᱱᱟ, ᱱᱟᱣᱟ ᱜᱮᱞᱮ ᱧᱮᱞᱮᱫ ᱯᱮᱭᱟ᱾ ᱫᱚ ᱚᱸᱰᱮ ᱠᱚ ᱨᱚᱯᱚᱲ ᱮᱱᱟ, ᱚᱱᱟ ᱫᱚ ᱢᱟᱺᱡᱷᱤ ᱠᱚ ᱥᱟᱛᱮ, ᱦᱟᱸᱰᱮᱱ ᱠᱚ ᱢᱟᱺᱡᱷᱤ ᱮᱵᱚᱝ ᱱᱤᱭᱟᱹ ᱚᱠᱟ ᱴᱚᱞᱟ ᱠᱩᱲᱤ ᱠᱟᱱᱟᱭ ᱚᱱᱟ ᱴᱚᱞᱟ ᱨᱮᱱ ᱢᱟᱺᱡᱷᱤ ᱠᱚ᱾ ᱛᱚ ᱞᱟᱥᱴ ᱯᱚᱭᱮᱱᱴ ᱫᱚ ᱪᱤᱠᱟᱹᱭᱮᱱᱟ ᱡᱮ ᱚᱱᱮ ᱵᱟᱯᱞᱟ ᱠᱚ ᱦᱮᱡ ᱮᱱ, ᱟᱞᱮ ᱥᱮᱱ ᱫᱚ ᱦᱩᱭᱩᱜ ᱠᱟᱱᱟ ᱵᱟᱯᱞᱟ ᱥᱤᱸᱫᱽᱨᱟᱹᱫᱟᱱ ᱦᱩᱭᱱᱟ, ᱥᱤᱸᱫᱽᱨᱟᱹᱫᱟᱱ ᱯᱚᱨᱮ ᱵᱟᱞᱟᱭᱟ ᱠᱚ ᱫᱩᱲᱩᱵ ᱧᱟᱯᱟᱢᱚᱜᱼᱟ, ᱚᱱᱟᱴᱟᱜ ᱦᱩᱭᱩᱜ ᱠᱟᱱᱟ ᱪᱟᱹᱰᱤ ᱚᱠᱟᱴᱟᱜ ᱞᱮᱱᱫᱮᱱ ᱛᱟᱦᱮᱱ ᱟᱨᱠᱤ, ᱚᱱᱟ ᱫᱚ ᱵᱟᱞᱟᱭᱟ᱾ ᱤᱧᱟᱹᱜ ᱱᱚᱰᱮ ᱟᱯᱮ ᱫᱤᱥᱚᱢ ᱨᱮᱦᱚᱸ ᱵᱟᱯᱞᱟ ᱫᱚ ᱦᱩᱭᱩᱜ ᱠᱟᱱᱟ, ᱡᱮᱢᱚᱱ ᱵᱟᱞᱟᱭᱟ ᱰᱚᱵᱚᱜ ᱡᱚᱦᱟᱨ ᱠᱚ, ᱟᱨ ᱚᱱᱟ ᱥᱟᱶᱛᱮ ᱱᱚᱰᱮ ᱤᱱᱰᱤᱭᱟ ᱨᱮ ᱡᱟᱦᱟᱸ ᱵᱟᱞᱟᱭᱟ ᱰᱚᱵᱚᱜ ᱡᱚᱦᱟᱨ ᱠᱚ, ᱡᱟᱦᱟᱸ ᱠᱚᱫᱚ ᱚᱱᱟ ᱠᱚᱫᱚ ᱟᱹᱰᱤ ᱡᱩᱫᱟᱹ ᱜᱮᱭᱟ ᱮᱵᱚᱝ ᱚᱱᱟ ᱫᱚ ᱤᱭᱩᱱᱤᱠ ᱜᱮᱭᱟ, ᱡᱟᱦᱟᱸ ᱮᱴᱟᱜ ᱡᱟᱹᱛᱤ ᱠᱚᱨᱮ ᱦᱚᱸ ᱵᱟᱝ ᱧᱮᱞᱚᱜᱼᱟ᱾ ᱟᱨ ᱟᱵᱚ ᱠᱚᱵᱚᱱ ᱦᱟᱞᱮ ᱵᱚᱱ ᱟᱫ ᱤᱫᱤᱭᱮᱫᱟ, ᱤᱧᱟᱹᱜ ᱩᱭᱦᱟᱹᱨ ᱦᱩᱭᱩᱜ ᱠᱟᱱᱟ᱾ ᱟᱨ ᱡᱟᱦᱟᱸ ᱨᱩ ᱨᱟᱦᱟ ᱠᱚ, ᱛᱩᱢᱫᱟᱜ ᱴᱟᱢᱟᱠ ᱥᱮᱨᱮᱧ, ᱢᱟᱱᱮ ᱡᱮᱢᱚᱱ ᱥᱩᱱᱩᱢ ᱥᱟᱥᱟᱝ, ᱥᱩᱱᱩᱢ ᱡᱚᱠᱷᱚᱱ ᱥᱟᱥᱟᱝ ᱡᱚᱠᱷᱚᱱ ᱠᱚ ᱨᱤᱫᱟ, ᱩᱱ ᱨᱚᱠᱚᱢ ᱢᱤᱫᱴᱟᱝ ᱥᱮᱨᱮᱧ, ᱡᱚᱠᱷᱚᱱ ᱡᱟᱶᱟᱭᱮ ᱵᱚᱞᱚᱱᱟ ᱵᱟ ᱵᱟᱹᱦᱩ ᱠᱚ ᱩᱰᱩᱠ ᱮᱭᱟ, ᱩᱱ ᱡᱚᱠᱷᱚᱱ ᱢᱤᱫᱴᱮᱡ ᱨᱩ ᱨᱟᱦᱟ ᱵᱷᱮᱜᱟᱨ ᱥᱮᱨᱮᱧ᱾ ᱛᱚ ᱚᱱᱟ ᱠᱚ ᱴᱷᱤᱠ ᱢᱚᱛᱚᱱ ᱦᱩᱭᱩᱜ ᱠᱟᱱᱟ ᱥᱮ ᱵᱟᱝ, ᱚᱱᱟ ᱠᱚ ᱵᱟᱠᱷᱨᱟ ᱛᱮ ᱟᱢᱟᱜ ᱡᱩᱫᱤᱢ ᱞᱟᱹᱭᱟ᱾ ᱠᱤᱱᱛᱩ ᱵᱟᱝᱞᱟ ᱫᱤᱥᱚᱢ ᱨᱮᱫᱚ ᱚᱱᱮ ᱥᱩᱱᱩᱢ ᱥᱟᱥᱟᱝ ᱥᱮᱨᱮᱧ ᱠᱚ ᱥᱮᱨᱮᱧᱟ᱾ ᱱᱚᱰᱮ ᱫᱚ ᱥᱩᱱᱩᱢ ᱥᱟᱥᱟᱝ ᱥᱮᱨᱮᱧ ᱦᱩᱭᱱᱟ, ᱱᱚᱰᱮᱱᱟᱜ ᱵᱷᱮᱜᱟᱨ ᱥᱮᱨᱮᱧ, ᱱᱚᱛᱮᱱᱟᱜ ᱵᱷᱮᱜᱟᱨ ᱥᱮᱨᱮᱧ, ᱵᱤᱫᱟᱹᱜ ᱥᱚᱢᱚᱭ ᱵᱤᱫᱟᱹᱜ ᱥᱮᱨᱮᱧ ᱦᱩᱭᱩᱜ ᱠᱟᱱᱟ᱾ ᱠᱤᱱᱛᱩ ᱱᱚᱰᱮ ᱠᱚ ᱥᱩᱱᱩᱢ ᱥᱟᱥᱟᱝ ᱠᱚ ᱨᱤᱫ, ᱵᱟᱝᱞᱟ ᱫᱤᱥᱚᱢ ᱦᱚᱸ ᱥᱮᱨᱮᱧ ᱫᱚ ᱵᱟᱹᱧ ᱟᱸᱡᱚᱢ ᱟᱠᱟᱫ ᱠᱚᱣᱟ ᱨᱤᱫ ᱥᱚᱢᱚᱭ ᱫᱚ, ᱱᱚᱰᱮ ᱦᱚᱸ ᱥᱮᱨᱮᱧ ᱫᱚ ᱵᱟᱹᱧ ᱟᱸᱡᱚᱢ ᱞᱮᱫ ᱠᱚᱣᱟ᱾ ᱛᱟᱦᱮᱸ ᱠᱟᱱᱟᱧ, ᱥᱟᱨᱵᱚᱠᱷᱚᱱᱤᱠ ᱤᱧ ᱛᱟᱦᱮᱸ ᱠᱟᱱᱟ᱾ ᱛᱚ ᱵᱟᱯᱞᱟ ᱫᱚ ᱫᱟᱹᱣᱲᱟᱹ ᱨᱮᱜᱮ ᱦᱩᱭᱱᱟ᱾ ᱥᱩᱱᱩᱢ ᱥᱤᱸᱫᱩᱨ ᱠᱷᱟᱹᱰᱤ ᱛᱟᱦᱮᱸ ᱠᱟᱱᱟ᱾ ᱟᱞᱮ ᱥᱮᱫ ᱦᱚᱸ ᱥᱤᱸᱫᱩᱨ ᱠᱷᱟᱹᱰᱤ, ᱚᱸᱰᱮ ᱡᱮᱢᱚᱱ ᱱᱚᱰᱮ ᱡᱮ ᱵᱟᱯᱞᱟ ᱥᱤᱸᱫᱽᱨᱟᱹ ᱫᱟᱱ ᱞᱟᱦᱟᱨᱮ ᱚᱠᱟ ᱫᱚ ᱟᱡᱨᱮᱱ ᱤᱨᱤᱞ ᱛᱮᱫ ᱠᱚᱲᱟ, ᱚᱱᱟ ᱥᱟᱲᱦᱟ ᱫᱟᱹᱲᱦᱤ ᱠᱚ ᱢᱮᱛᱟᱜ ᱠᱟᱱ, ᱚᱱᱟ ᱥᱟᱲᱦᱟ ᱫᱟᱹᱲᱦᱤ ᱦᱚᱸ ᱦᱩᱭᱱᱟ᱾ ᱛᱚ ᱵᱟᱯᱞᱟ ᱨᱮᱱᱟᱜ ᱢᱚᱰᱮᱞ ᱫᱚ ᱡᱚᱛᱚ ᱜᱮ ᱴᱷᱤᱠ ᱜᱮᱭᱟ, ᱠᱷᱟᱹᱞᱤ ᱫᱟᱜ ᱵᱟᱯᱞᱟ ᱛᱮ ᱵᱟᱝ ᱚᱱᱠᱟ ᱫᱚ ᱴᱷᱤᱠ ᱦᱩᱭ ᱞᱮᱱᱟ᱾ ᱟᱨ ᱢᱟᱰᱣᱟ᱾ ᱢᱟᱰᱣᱟ᱾ ᱦᱮᱸ, ᱟᱨ ᱚᱱᱟ ᱚᱠᱟ ᱠᱚ ᱪᱟᱹᱵᱤ ᱵᱟ ᱞᱮᱱᱫᱮᱱ ᱛᱟᱦᱮᱱᱟ, ᱚᱱᱟ ᱫᱚ ᱚᱲᱟᱜ ᱨᱮ ᱦᱩᱭᱩᱜᱼᱟ, ᱚᱱᱟ ᱫᱚ ᱥᱚᱢᱟᱡᱽ ᱨᱮᱱ ᱦᱚᱲᱟᱜ ᱜᱮᱠᱚ ᱧᱮᱞ ᱠᱮᱫᱟ ᱱᱚᱰᱮ ᱫᱚ ᱦᱩᱭᱩᱜ ᱠᱟᱱᱟ᱾ ᱟᱨ ᱵᱟᱝᱞᱟ ᱫᱤᱥᱚᱢ ᱫᱚ ᱦᱩᱭᱩᱜ ᱠᱟᱱᱟ ᱚᱲᱟᱜ ᱵᱟᱯᱞᱟ ᱪᱷᱟᱢᱰᱟ ᱢᱟᱰᱣᱟ ᱞᱟᱛᱟᱨ ᱨᱮ ᱚᱱᱟ ᱫᱚ ᱞᱮᱱᱫᱮᱱ ᱫᱚ ᱦᱩᱭᱩᱜᱼᱟ᱾ ᱚᱱᱟ ᱠᱷᱟᱹᱞᱤ ᱵᱷᱮᱜᱟᱨ ᱧᱚᱜ ᱜᱮᱭᱟ, ᱠᱤᱱᱛᱩ ᱩᱱᱠᱩᱣᱟᱜ ᱡᱮ ᱞᱮᱱᱫᱮᱱ ᱛᱟᱦᱮᱱ, ᱜᱚᱜᱚ ᱦᱮᱲᱮ ᱵᱩᱲᱦᱤ, ᱚᱠᱟ ᱫᱚ ᱦᱩᱭᱩᱜ ᱠᱟᱱᱟ ᱚᱱᱮ ᱫᱟᱹᱭ ᱵᱩᱲᱦᱤ ᱠᱚᱣᱟᱜ, ᱛᱟᱨᱯᱚᱨᱮ ᱮᱭ ᱢᱟᱹᱰᱞᱟᱹ, ᱚᱱᱟ ᱠᱚᱫᱚ ᱴᱳᱴᱟᱞ ᱜᱮ ᱛᱟᱦᱮᱸ ᱠᱟᱱᱟ᱾ ᱟᱨ ᱛᱟᱨᱯᱚᱨᱮ ᱵᱟᱨᱮ ᱤᱛᱟᱹᱫ, ᱡᱟᱦᱟᱸ ᱟᱵᱚᱣᱟᱜ ᱚᱱᱮ, ᱢᱟᱱᱮ ᱜᱚᱱᱯᱚᱱ ᱠᱚ ᱞᱟᱹᱭ ᱫᱟ᱾ ᱜᱚᱱᱯᱚᱱ, ᱦᱳᱭ᱾ ᱦᱳᱭ, ᱚᱱᱟ ᱵᱟᱠᱷᱨᱟ ᱛᱮ ᱪᱮᱫ ᱞᱮᱠᱟ? ᱚᱱᱟ ᱜᱚᱱᱯᱚᱱ ᱠᱚ ᱡᱮᱴᱟ ᱠᱚ ᱢᱮᱱᱮᱫ ᱠᱟᱱ, ᱚᱱᱟ ᱫᱚ ᱦᱩᱭᱩᱜ ᱠᱟᱱᱟ ᱟᱞᱮ ᱥᱮᱫ ᱦᱚᱸ ᱡᱟᱛᱮ ᱥᱩᱛᱟᱹᱢ ᱛᱮᱠᱚ ᱮᱢᱚᱜ ᱠᱟᱱᱟ, ᱜᱚᱱᱚᱝ ᱡᱮᱴᱟ ᱥᱩᱛᱟᱹᱢ ᱛᱮᱠᱚ ᱮᱢᱚᱜ ᱠᱟᱱᱟ, ᱱᱚᱛᱮ ᱦᱚᱸ ᱡᱮᱴᱟ ᱥᱩᱛᱟᱹᱢ ᱛᱮᱠᱚ ᱮᱢᱚᱜ ᱠᱟᱱᱟ, ᱯᱚᱭᱥᱟ ᱫᱚ ᱵᱟᱝ᱾ ᱞᱟᱦᱟ ᱛᱮᱫᱚ ᱡᱮ 12 ᱴᱟᱠᱟ ᱜᱚᱲ ᱜᱚᱱᱚᱝ ᱛᱟᱦᱮᱸ ᱠᱟᱱᱟ, ᱟᱫᱚ ᱱᱮᱛᱟᱨ ᱫᱚ ᱚᱱᱟ ᱫᱚ ᱯᱚᱭᱥᱟ ᱥᱮᱫ ᱠᱷᱚᱡ ᱫᱚ ᱠᱚ ᱱᱮᱛᱟᱨ ᱫᱚ ᱠᱤᱪᱨᱤᱡ ᱥᱮᱫ ᱠᱚ ᱟᱹᱜᱩ ᱠᱮᱫᱟ᱾ ᱢᱟᱱᱮ ᱜᱚᱜᱚ ᱫᱚ ᱚᱱᱟ ᱪᱤᱠᱟᱹᱛᱮ ᱚᱱᱟ ᱫᱚᱭ 12 ᱴᱟᱠᱟ ᱛᱮ ᱵᱟ ᱪᱤᱠᱟᱹᱛᱮ ᱚᱱᱟ ᱫᱚ ᱦᱩᱭᱩᱜᱼᱟ? ᱥᱚᱢᱵᱷᱚᱵᱟ᱾ ᱟᱫᱚ ᱚᱱᱟ ᱠᱷᱟᱹᱛᱤᱨ ᱛᱮ ᱥᱚᱢᱚᱭ ᱯᱚᱨᱤᱵᱚᱨᱛᱚᱱᱮ ᱚᱱᱟ ᱫᱚᱠᱚ ᱢᱚᱰᱮᱞ ᱠᱮᱫᱟ᱾ ᱱᱤᱭᱟᱹ ᱫᱚ ᱵᱟᱝᱞᱟ ᱫᱤᱥᱚᱢ ᱨᱮᱦᱚᱸ ᱢᱮᱱᱟᱜᱼᱟ, ᱠᱤᱱᱛᱩ ᱱᱚᱰᱮ ᱵᱟᱨᱮ ᱤᱛᱟᱹᱫ ᱫᱚ ᱡᱚᱛᱚ ᱫᱤᱥᱚᱢ ᱨᱮᱜᱮ ᱢᱮᱱᱟᱜᱼᱟ, ᱠᱤᱱᱛᱩ ᱵᱟᱨᱮ ᱤᱛᱟᱹᱫ ᱫᱚ ᱪᱮᱫᱟᱜ ᱠᱚ ᱮᱢᱚᱜ ᱠᱟᱱᱟ? ᱟᱫᱚ ᱚᱱᱟ ᱫᱚ ᱵᱚᱭᱦᱟ ᱟᱡᱨᱮᱱ ᱠᱩᱲᱤ ᱫᱤᱫᱤᱭ ᱵᱟᱧᱪᱟᱣ ᱞᱮᱫᱮ ᱠᱷᱟᱱ ᱫᱚ, ᱚᱠᱟ ᱨᱮᱵᱚᱱ ᱢᱮᱱᱟ ᱡᱮ ᱛᱟᱹᱨᱩᱵ ᱠᱷᱚᱱ ᱵᱟᱧᱪᱟᱣ ᱞᱮᱫᱮ ᱠᱷᱟᱱ ᱫᱚ, ᱚᱱᱟ ᱫᱚ ᱚᱱᱟ ᱞᱟᱭ ᱞᱟᱠᱪᱟᱨ ᱫᱚ ᱴᱷᱤᱠ ᱜᱮᱭᱟ, ᱚᱠᱟ ᱥᱮᱫ ᱦᱚᱸ ᱵᱟᱝ ᱵᱷᱮᱜᱟᱨᱟ᱾ ᱚᱸᱰᱮ ᱠᱷᱟᱱ ᱫᱚ ᱵᱟᱞᱟ ᱦᱟᱸᱰᱮ ᱟᱫᱚ ᱱᱚᱰᱮ ᱢᱤᱫᱴᱮᱱ ᱦᱩᱭᱱᱟ ᱡᱮ ᱵᱟᱞᱟᱭᱟ ᱡᱚᱢ ᱧᱩ, ᱡᱮᱫᱤᱱ ᱞᱩᱝᱛᱤ ᱠᱚ ᱪᱟᱞᱟᱜ ᱠᱟᱱ, ᱥᱮᱫᱤᱱ ᱠᱚ ᱪᱟᱞᱟᱜ ᱠᱟᱱᱟ, ᱱᱤᱭᱟᱹ ᱛᱮ ᱠᱷᱟᱹᱞᱤ ᱵᱷᱮᱜᱟᱨ᱾ ᱟᱫᱚ ᱱᱤᱛᱚᱜ ᱥᱚᱢᱚᱭ ᱠᱟᱨᱚᱱ ᱛᱮ ᱩᱱᱠᱩ ᱫᱚᱠᱚ ᱢᱮᱱ ᱡᱮ ᱟᱞᱮ ᱥᱚᱢᱚᱭ ᱠᱟᱨᱚᱱ ᱛᱮᱞᱮ ᱠᱚᱨᱟᱣ ᱠᱮᱫᱟ᱾ ᱟᱥᱚᱞᱮ ᱱᱤᱭᱟᱹ ᱫᱚ ᱡᱚᱢ ᱧᱩ ᱫᱚ ᱦᱩᱭᱩᱜᱼᱟ ᱟᱞᱮ ᱥᱮᱫ ᱫᱚ ᱞᱟᱦᱟ ᱫᱤᱱ, ᱡᱮᱫᱤᱱ ᱠᱚ ᱢᱟᱸᱰᱣᱟᱭᱟ ᱥᱮᱫᱤᱱ ᱡᱚᱢ ᱧᱩ ᱠᱚ ᱪᱟᱞᱟᱜᱼᱟ ᱠᱩᱲᱤ ᱠᱚᱲᱟ ᱚᱲᱟᱜ᱾ ᱩᱱᱠᱩ ᱜᱮ ᱚᱱᱟ ᱥᱩᱱᱩᱢ ᱥᱟᱥᱟᱝ ᱚᱠᱟᱴᱟᱜ ᱤᱛᱟᱹᱫ ᱠᱚ ᱢᱮᱱᱮᱫ ᱠᱟᱱ, ᱚᱱᱟ ᱫᱚᱠᱚ ᱟᱹᱜᱩ ᱛᱚᱨᱟᱭᱟ᱾ ᱛᱚᱠᱷᱚᱱ ᱠᱩᱲᱤ ᱫᱚᱠᱚ ᱚᱸᱰᱮ ᱠᱚ ᱥᱩᱱᱩᱢ ᱥᱟᱥᱟᱝ ᱠᱚ ᱚᱡᱚᱜᱟ᱾ ᱡᱟᱭᱦᱳᱠ, ᱥᱟᱱᱛᱟᱲ ᱢᱟ ᱱᱚᱣᱟ ᱩᱲᱤᱥᱥᱟ, ᱵᱟᱝᱞᱟ, ᱵᱤᱦᱟᱨ, ᱟᱥᱟᱢ ᱨᱮᱦᱚᱸ ᱢᱮᱱᱟᱜ ᱵᱚᱱᱟ᱾ ᱟᱫᱚ ᱱᱚᱝᱠᱟ ᱧᱮᱞ ᱠᱟᱛᱮ ᱢᱤᱫᱴᱮᱱ ᱠᱚᱝᱠᱨᱤᱴ ᱢᱤᱫᱴᱮᱱ ᱰᱤᱥᱤᱥᱚᱱ ᱨᱮ ᱦᱮᱡ ᱨᱮᱱᱟᱜ ᱫᱚᱨᱠᱟᱨ ᱠᱟᱱ ᱛᱟᱵᱚᱱᱟ, ᱡᱟᱦᱟᱸ ᱟᱵᱚᱣᱟᱜ ᱢᱚᱡᱽ ᱦᱩᱭᱩᱜᱼᱟ, ᱡᱟᱦᱟᱸ ᱟᱵᱚ ᱵᱚᱱ ᱩᱭᱦᱟᱹᱨ ᱵᱷᱟᱵᱽᱱᱟᱭᱮᱫᱟ ᱥᱚᱢᱚᱭ ᱥᱟᱞᱟᱜ ᱡᱮᱢᱚᱱ ᱥᱩᱱᱩᱢ ᱥᱟᱥᱟᱝ ᱚᱡᱚᱜ ᱯᱟᱹᱦᱤᱞ ᱫᱚ 5 ᱫᱤᱱ ᱞᱟᱦᱟ ᱠᱤ 7 ᱫᱤᱱ ᱞᱟᱦᱟ ᱠᱷᱚᱱ ᱦᱩᱭᱩᱜ ᱠᱟᱱ ᱛᱟᱦᱮᱸᱫ᱾ ᱱᱤᱛᱚᱜ ᱫᱚ ᱢᱤᱫ ᱫᱤᱱ ᱨᱮᱜᱮ, ᱢᱤᱫ ᱥᱚᱢᱚᱭ ᱨᱮᱜᱮ ᱯᱮ ᱫᱷᱟᱣ ᱠᱚ ᱥᱩᱱᱩᱢ ᱠᱚ ᱚᱡᱚᱜᱮᱫ ᱠᱚ ᱠᱟᱛᱮ ᱚᱱᱟ ᱠᱚ ᱵᱮᱱᱟᱣ ᱮᱫᱟ᱾ ᱠᱟᱨᱚᱱ ᱥᱚᱢᱚᱭ ᱨᱮ ᱤᱢᱯᱚᱨᱴᱮᱱᱥ ᱮᱢ ᱫᱚᱨᱠᱟᱨ ᱠᱟᱱᱟ᱾ ᱦᱮᱸ, ᱱᱤᱛᱚᱜ ᱦᱚᱲᱟᱜ ᱥᱚᱢᱚᱭ ᱦᱚᱸ ᱟᱹᱰᱤ ᱢᱩᱞᱞᱚᱵᱟᱱ ᱠᱟᱱᱟ, ᱡᱟᱦᱟᱸ ᱟᱵᱚ ᱠᱚ ᱢᱩᱫᱽᱨᱮ ᱵᱟᱵᱚᱱ ᱵᱩᱡᱽ ᱫᱟᱲᱮᱭᱟᱜ ᱠᱟᱱᱟ ᱮᱠᱷᱚᱱ ᱫᱷᱟᱹᱵᱤᱡ ᱛᱮ᱾ ᱡᱮ ᱥᱚᱢᱚᱭ ᱨᱮᱱᱟᱜ ᱠᱟᱹᱢᱤ ᱥᱚᱢᱚᱭ ᱨᱮ ᱠᱚᱨᱟᱣ ᱞᱮᱠᱷᱟᱱ ᱢᱚᱱᱮ ᱦᱚᱭ ᱢᱚᱡᱽ ᱠᱚᱜᱼᱟ᱾ ᱥᱟᱱᱟᱢ ᱠᱚᱜᱮ ᱟᱨᱚ ᱢᱤᱫ ᱫᱷᱟᱣ ᱡᱚᱦᱟᱨ ᱵᱟᱲᱟᱭ ᱠᱟᱛᱮ ᱱᱤᱭᱟᱹ ᱦᱟᱹᱵᱤᱡ ᱫᱚ ᱱᱚᱰᱮ ᱜᱮ ᱢᱩᱪᱟᱹᱫ ᱛᱟᱵᱚᱱᱟ᱾ ᱡᱚᱦᱟᱨ ᱜᱮ᱾